ᱟᱫᱚ ᱱᱚᱜᱼᱚ ᱱᱚᱝᱠᱟ ᱱᱟᱦᱟᱜ ᱵᱩᱦᱤ ᱪᱟᱹᱞᱩ ᱠᱟᱱᱟ, ᱚᱱᱟᱛᱮ ᱟᱢᱤᱧ ᱞᱟᱹᱭᱟᱢ ᱠᱟᱱᱟ, ᱵᱩᱡᱷᱟᱹᱣ? ᱵᱮᱥ ᱴᱷᱤᱠ ᱠᱚᱨᱟᱣ ᱢᱮ, ᱟᱨ ᱵᱟᱝᱠᱷᱟᱱ ᱯᱩᱨᱟᱹ ᱥᱟᱹᱨᱤ ᱥᱟᱹᱨᱤ ᱱᱟᱜ ᱤᱧ ᱟᱨᱮᱥᱴ ᱩᱛᱟᱹᱨ ᱢᱮᱭᱟ᱾ ᱴᱷᱤᱠ ᱜᱮᱭᱟ, ᱤᱧ ᱫᱚ ᱟᱹᱰᱤ ᱵᱷᱚᱭᱚᱝᱠᱚᱨ ᱠᱨᱤᱢᱤᱱᱟᱞ, ᱯᱩᱨᱟᱹ ᱱᱚᱜᱼᱚ ᱱᱟ ᱠᱚᱨᱮᱧ ᱵᱟᱡᱟᱣ ᱟᱠᱟᱱᱟ, ᱚᱱᱟ ᱠᱷᱟᱹᱛᱤᱨ ᱛᱮ ᱪᱷᱩᱨᱤ ᱠᱟᱹᱫᱤᱧᱟ᱾ ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱟᱞᱮ ᱫᱚ ᱱᱟᱦᱟᱜ ᱛᱮᱦᱮᱧ ᱫᱚ ᱵᱚᱨᱛᱚᱢᱟᱱ ᱯᱨᱳᱜᱨᱟᱢ ᱞᱮ ᱪᱟᱞᱟᱜ ᱠᱟᱱᱟ, ᱚᱱᱟ ᱦᱚᱸ ᱫᱮᱵᱽᱥᱚᱲ ᱢᱮᱞᱟ ᱱᱟᱦᱟᱜ, ᱚᱱᱟ ᱫᱚ ᱟᱵᱚ ᱚᱱᱟ ᱥᱩᱨ ᱜᱮᱭᱟ ᱱᱟᱦᱟᱜ᱾ ᱛᱚ ᱱᱤᱛᱚᱜ ᱫᱚ ᱟᱞᱮ ᱠᱮᱢᱯ ᱠᱷᱚᱱ ᱞᱮ ᱩᱰᱩᱠ ᱠᱟᱱᱟ, ᱚᱱᱟ ᱵᱚᱥ ᱨᱮ ᱯᱩᱨᱟᱹ ᱫᱮᱡ ᱩᱛᱟᱹᱨ ᱦᱩᱭ ᱠᱟᱱᱟ᱾ ᱱᱚᱜᱼᱚᱭ ᱛᱟᱨᱟ ᱵᱚᱥ ᱮ ᱫᱟᱹᱲ ᱟᱠᱟᱫ, ᱯᱮ ᱧᱮᱞ ᱫᱟᱲᱮᱭᱟᱜ ᱠᱟᱱᱟ, ᱥᱚᱭ ᱥᱚᱭ ᱨᱮ ᱫᱟᱹᱲ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱹᱲ ᱟᱠᱟᱫ ᱵᱚᱥ ᱠᱚᱫᱚ ᱱᱟᱦᱟᱜ᱾ ᱟᱨ ᱱᱩᱭ ᱨᱚᱠᱤ ᱵᱷᱟᱭ ᱫᱚ ᱱᱚᱜᱼᱚᱭ ᱥᱤᱴ ᱨᱮ ᱫᱩᱲᱩᱵ ᱟᱠᱟᱱᱟ ᱟᱨ ᱯᱟᱹᱪᱷᱞᱟᱹ ᱥᱮᱱᱮ ᱠᱚᱭᱚᱜ ᱟᱠᱟᱫ, ᱱᱩᱠᱩ ᱠᱚ ᱫᱩᱲᱩᱵ ᱟᱠᱟᱱ ᱛᱟᱵᱚᱱᱟ, ᱨᱟᱢᱚ ᱛᱮᱠᱚ ᱠᱚ ᱱᱟᱦᱟᱜ᱾ ᱟᱨ ᱱᱩᱠᱩ ᱠᱚ, ᱟᱨ ᱫᱟᱹᱲ ᱟᱠᱟᱫ ᱵᱚᱥ ᱫᱚ ᱱᱟᱦᱟᱜ ᱱᱚᱜᱼᱚᱭ᱾ ᱛᱚ ᱱᱤᱛᱚᱜ ᱫᱚ ᱱᱟᱦᱟᱜ ᱯᱮᱴᱨᱳᱞ ᱯᱟᱢᱯ ᱞᱮ ᱥᱮᱴᱮᱨ ᱜᱚᱫ ᱠᱮᱜᱼᱟ ᱱᱟᱦᱟᱜ᱾ ᱱᱚᱰᱮ ᱱᱟᱦᱟᱜ ᱤᱱᱰᱤᱭᱟᱱ ᱚᱭᱮᱞ ᱯᱮᱴᱨᱳᱞ ᱯᱟᱢᱯ ᱱᱟᱦᱟᱜ ᱥᱮᱴᱮᱨ ᱦᱩᱭᱱᱟ᱾ ᱱᱤᱛᱚᱜ ᱫᱚ ᱱᱟᱦᱟᱜ ᱱᱚᱰᱮ ᱱᱟᱦᱟᱜ ᱥᱩᱱᱩᱢ ᱵᱚᱱ ᱫᱩᱞ ᱧᱚᱜᱟ ᱱᱟᱦᱟᱜ᱾ ᱛᱟᱨᱟ ᱯᱮᱴᱨᱳᱞ ᱯᱟᱢᱯ ᱱᱟᱦᱟᱜ ᱵᱚᱱ ᱥᱮᱴᱮᱨ ᱠᱮᱜᱼᱟ ᱱᱟᱦᱟᱜ᱾ ᱚᱸᱰᱮ ᱠᱟᱹᱡ ᱵᱚᱱ ᱫᱩᱞ ᱧᱚᱜᱟ ᱥᱩᱱᱩᱢ᱾ ᱟᱫᱚ ᱥᱩᱱᱩᱢ ᱫᱚ ᱱᱟᱦᱟᱜ ᱱᱚᱣᱟ ᱫᱷᱟᱨᱮ ᱫᱚ ᱵᱟᱝᱟ, ᱦᱟᱱᱟ ᱫᱷᱟᱨᱮ ᱱᱟᱦᱟᱜ ᱵᱚᱱ ᱫᱩᱞᱟ ᱱᱟᱦᱟᱜ, ᱱᱚᱣᱟ ᱫᱷᱟᱨᱮ ᱱᱟᱦᱟᱜ, ᱱᱚᱣᱟ ᱫᱷᱟᱨᱮ ᱢᱮᱱᱟᱜ ᱛᱟᱵᱚᱱᱟ᱾ ᱱᱚᱜᱼᱚᱭ ᱛᱚᱨᱟ ᱱᱟᱦᱟᱜ ᱱᱚᱰᱮ ᱱᱟᱦᱟᱜ ᱥᱩᱱᱩᱢ ᱵᱚᱱ ᱫᱩᱞ ᱧᱚᱜᱟ ᱱᱟᱦᱟᱜ᱾ ᱛᱚ ᱱᱟᱦᱟᱜ ᱚᱱᱟ ᱱᱚᱰᱮ ᱵᱚᱱ ᱥᱩᱱᱩᱢ ᱵᱚᱱ ᱫᱩᱞ ᱧᱚᱜᱟ ᱱᱟᱦᱟᱜ᱾ ᱱᱚᱰᱮ ᱫᱩᱞᱤᱡ ᱱᱟᱦᱟᱜ ᱟᱵᱚ ᱡᱟᱦᱟᱸᱭ ᱱᱟᱦᱟᱜ ᱮ ᱦᱮᱡ ᱮᱱ ᱛᱟᱵᱚᱱᱟ, ᱱᱩᱭ ᱱᱟᱦᱟᱜ ᱛᱚ ᱚᱛᱟ ᱩᱛᱟᱹᱨ ᱠᱮᱜᱼᱟ ᱱᱟᱦᱟᱜ᱾ ᱱᱚᱜᱼᱚᱭ ᱯᱩᱨᱟᱹ ᱥᱟᱢᱵᱟᱣ ᱩᱛᱟᱹᱨ ᱠᱮᱜᱼᱟ ᱱᱟᱦᱟᱜ ᱱᱚᱰᱮ᱾ ᱱᱚᱛᱮ ᱟᱵᱚᱨᱮᱱ ᱰᱨᱟᱭᱵᱷᱟᱨ ᱠᱚ, ᱦᱮᱞᱯᱟᱨ ᱠᱚ ᱡᱷᱚᱛᱚ ᱢᱮᱱᱟᱜ ᱠᱚᱣᱟ, ᱢᱟᱹᱞᱤᱠ ᱠᱚ ᱛᱟᱵᱚᱱ ᱡᱷᱚᱛᱚ ᱢᱮᱱᱟᱜ ᱠᱚᱣᱟ ᱱᱚᱰᱮ᱾ ᱠᱷᱩᱵ ᱡᱳᱨ ᱜᱮ ᱥᱩᱱᱩᱢ ᱠᱚ ᱫᱩᱞᱮᱜᱼᱟ ᱯᱩᱨᱟᱹ᱾ ᱱᱤᱛᱚᱜ ᱜᱟᱹᱰᱤ ᱡᱳᱨᱥᱳᱨ ᱞᱟᱜᱟᱣ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱚᱲ ᱠᱚ ᱯᱩᱨᱟᱹ ᱱᱚᱰᱮᱱᱟᱜ ᱥᱩᱱᱩᱢ ᱫᱚ ᱯᱩᱨᱟᱹ ᱡᱷᱚᱛᱚ ᱦᱚᱲ ᱠᱚ ᱠᱩᱥᱤᱭᱟᱜ ᱠᱟᱱᱟ, ᱚᱱᱟ ᱠᱷᱟᱹᱛᱤᱨ ᱱᱚᱰᱮ ᱦᱟᱸᱜ ᱡᱟᱹᱥᱛᱤ ᱠᱚ ᱫᱩᱞᱮᱜᱼᱟ ᱦᱚᱲ ᱱᱟᱦᱟᱜ᱾ ᱪᱚᱝ ᱵᱟᱲᱟᱭᱚᱜ ᱠᱟᱱᱟ ᱟᱹᱰᱤ ᱰᱷᱮᱨ ᱜᱮ ᱱᱟᱦᱟᱜ ᱥᱩᱱᱩᱢ ᱞᱮ ᱫᱩᱞᱮᱜᱼᱟ, ᱚᱱᱟ ᱠᱷᱟᱹᱛᱤᱨ ᱱᱟᱦᱟᱜ ᱟᱹᱰᱤ ᱜᱷᱟᱹᱲᱤᱡ ᱜᱮ ᱦᱟᱸᱜ ᱞᱮ ᱫᱩᱞ ᱠᱮᱫ ᱫᱚ ᱱᱟᱦᱟᱜ, ᱵᱟᱭ ᱢᱟᱱᱮ᱾ ᱛᱚ ᱯᱷᱳᱱ ᱯᱮ ᱛᱮ ᱱᱟᱦᱟᱜ ᱯᱩᱭᱥᱟᱹ ᱫᱚ ᱱᱟᱦᱟᱜ ᱥᱟᱨ ᱛᱤᱠᱤᱱ ᱠᱤᱱ ᱮᱢ ᱦᱩᱭ ᱟᱫᱮᱭᱟ ᱱᱟᱦᱟᱜ᱾ ᱟᱨ ᱥᱩᱱᱩᱢ ᱜᱮ ᱱᱟᱦᱟᱜ ᱫᱩᱞ ᱪᱟᱹᱞᱩ ᱠᱟᱱᱟ ᱱᱟᱦᱟᱜ, ᱟᱹᱣᱨᱤ ᱪᱟᱵᱟᱜ ᱜᱮᱭᱟ ᱱᱟᱦᱟᱜ᱾ କି ଭାଇ, ସେଇ ଯାତ୍ରା ଫିଲ୍ଡକୁ କେତେବେଳେ ପହଞ୍ଚିବା? ପହଞ୍ଚିବା 2 ଘଣ୍ଟା ପରେ। 2 ଘଣ୍ଟା ଭିତରେ ନାଇଁ? ମାନେ ଆଗରେ ପହଞ୍ଚିବା ନାଇଁ? ଆଗରେ ପହଞ୍ଚିଲେ ଭଲ ଆଉ। ତ ବନ୍ଦ ହେଇଯିବ ଯେ। ᱱᱚᱜᱼᱚᱭ ᱱᱟᱦᱟᱜ ᱢᱤᱴᱚᱨ ᱫᱚ ᱚᱱᱠᱟ 100 100 ᱨᱮ ᱪᱟᱹᱞᱩ ᱠᱟᱱᱟ ᱱᱟᱦᱟᱜ᱾ ᱱᱚᱜᱼᱚᱭ ᱯᱮ ᱧᱮᱞ ᱠᱮᱜᱼᱟ, ᱯᱩᱨᱟᱹ ᱪᱟᱵᱟᱭᱮᱱᱟ᱾ ᱱᱚᱰᱮ ᱠᱷᱚᱱ ᱦᱚᱸ ᱯᱩᱨᱟᱹ ᱩᱰᱩᱠ ᱩᱛᱟᱹᱨ ᱠᱮᱜᱼᱟ ᱱᱟᱦᱟᱜ᱾ ᱛᱚ ᱱᱚᱜᱼᱚ ᱱᱚᱝᱠᱟ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱪᱮᱫ ᱵᱚᱱ ᱪᱤᱠᱟᱹᱭᱮᱫᱼᱟ ᱱᱟᱦᱟᱜ᱾ ᱛᱚ ᱱᱤᱛᱚᱜ ᱫᱚ ᱱᱟᱦᱟᱜ ᱦᱚᱨ ᱨᱮᱞᱮ ᱧᱟᱯᱟᱢ ᱜᱚᱫ ᱮᱱᱟ ᱱᱟᱦᱟᱜ ᱴᱤᱞᱠᱟᱹ ᱵᱟᱵᱟ ᱥᱟᱞᱟᱜ ᱱᱟᱦᱟᱜ᱾ ᱢᱟᱱᱮ ᱟᱞᱮ ᱫᱚᱞᱮ ᱵᱚᱞᱚᱱ ᱠᱟᱱᱟ ᱫᱮᱣᱥᱚᱲ ᱛᱮ, ᱟᱠᱚ ᱫᱚ ᱱᱟᱦᱟᱜ ᱠᱚ ᱚᱰᱚᱠ ᱟᱠᱟᱱᱟ ᱚᱱᱮ ᱜᱟᱰᱟ ᱱᱟᱦᱟᱜ, ᱱᱩᱨᱲᱤ ᱜᱟᱰᱟ ᱞᱮᱠᱟᱱᱟᱜ ᱥᱮ ᱪᱮᱫ ᱢᱮᱱᱟᱜ ᱫᱚ, ᱚᱱᱮ ᱛᱟᱨᱟ ᱵᱚᱥ ᱱᱚᱜᱼᱚᱭ, ᱱᱚᱜᱼᱚᱭ ᱛᱟᱨᱟ ᱵᱚᱥ ᱱᱚᱜᱼᱚᱭ᱾ ᱟᱫᱚ ᱱᱚᱛᱮ ᱨᱮ ᱱᱟᱦᱟᱜ ᱱᱩᱠᱩ ᱫᱚᱠᱚ ᱨᱚᱥᱮᱭᱮᱜᱼᱟ ᱱᱟᱦᱟᱜ, ᱜᱟᱹᱰᱤ ᱪᱮᱛᱟᱱ ᱠᱷᱚᱱ ᱜᱤᱧ ᱫᱮᱠᱷᱟᱣᱟᱫ ᱯᱮ ᱱᱟᱦᱟᱜ, ᱢᱟᱱᱮ ᱠᱚ ᱨᱚᱥᱮᱭᱮᱜᱼᱟ ᱱᱟᱦᱟᱜ ᱱᱩᱠᱩ ᱛᱟᱨᱟ᱾ ᱱᱚᱰᱮ ᱠᱚ ᱨᱚᱥᱮᱭᱮᱜᱼᱟ ᱠᱚ, ᱡᱚᱢ ᱠᱟᱛᱮ ᱱᱟᱦᱟᱜ ᱟᱨᱦᱚᱸ ᱠᱚ ᱪᱟᱞᱟᱜᱼᱟ ᱱᱟᱦᱟᱜ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱫᱮᱣᱥᱚᱲ ᱢᱮᱞᱟ ᱩᱛᱟᱹᱨ ᱱᱟᱦᱟᱜ ᱵᱚᱱ ᱥᱮᱴᱮᱨ ᱤᱫᱤ ᱜᱚᱫ ᱟᱠᱟᱱᱟ᱾ ᱯᱨᱟᱭ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱚᱜᱼᱚᱭ ᱫᱚᱠᱟᱱ ᱠᱚ ᱱᱟᱦᱟᱜ, ᱱᱚᱜᱼᱚᱭ ᱯᱚᱞᱚᱝ ᱠᱚ ᱫᱚᱠᱟᱱ ᱠᱚ, ᱱᱚᱜᱼᱚᱭ ᱫᱚᱠᱟᱱ ᱠᱚ ᱧᱟᱢ ᱮᱱᱟ ᱱᱚᱜᱼᱚᱭ ᱱᱟᱦᱟᱜ᱾ ᱱᱚᱜᱼᱚᱭ ᱛᱟᱨᱟ ᱫᱚᱠᱟᱱ ᱠᱚ ᱯᱩᱨᱟᱹ ᱵᱚᱱ ᱥᱮᱴᱮᱨ ᱩᱛᱟᱹᱨ ᱟᱠᱟᱱᱟ ᱱᱟᱦᱟᱜ, ᱪᱚᱯᱯᱚᱞ ᱫᱚᱠᱟᱱ ᱠᱚ ᱟᱨ ᱞᱩᱜᱽᱲᱤ ᱫᱚᱠᱟᱱ ᱠᱚ ᱦᱟᱱᱮ ᱛᱟᱨᱟ ᱱᱟᱦᱟᱜ ᱢᱮᱞᱟ ᱯᱩᱨᱟᱹ ᱵᱟᱹᱭᱥᱟᱹᱣ ᱩᱛᱟᱹᱨ ᱟᱠᱟᱱᱟ᱾ ᱟᱫᱚ ᱱᱟᱦᱟᱜ ᱟᱵᱚ ᱱᱤᱛᱚᱜ ᱫᱚ ᱵᱟᱹᱭ ᱵᱟᱹᱭ ᱛᱮ ᱦᱟᱸᱜ ᱱᱟᱦᱟᱜ ᱵᱚᱱ ᱡᱟᱛᱨᱟ ᱯᱩᱲᱤᱭᱟᱹ ᱱᱟᱦᱟᱜ ᱵᱚᱱ ᱵᱚᱞᱚᱱᱟ ᱱᱟᱦᱟᱜ, ᱚᱠᱟᱨᱮ ᱦᱟᱸᱜ ᱢᱮᱱᱟᱜ ᱛᱟᱵᱚᱱᱟ ᱴᱮᱱᱴ ᱱᱟᱦᱟᱜ᱾ ᱵᱮᱱᱚᱨ ᱱᱚᱜᱼᱚᱭ ᱱᱟᱦᱟᱜ, ᱱᱚᱜᱼᱚᱭ ᱵᱚᱱ ᱡᱟᱛᱨᱟᱭᱮᱫᱼᱟ ᱱᱟᱦᱟᱜ, ᱱᱚᱜᱼᱚ ᱱᱚᱣᱟ ᱤᱭᱟᱹ ᱨᱮᱜᱮ ᱱᱟᱦᱟᱜ᱾ ᱱᱚᱜᱼᱚ ᱱᱚᱝᱠᱟ ᱱᱟᱦᱟᱜ ᱵᱮᱱᱚᱨ ᱫᱚ᱾ ᱵᱮᱱᱚᱨ ᱫᱚ ᱱᱚᱜᱼᱚᱭ ᱛᱟᱵᱚᱱ ᱱᱟᱦᱟᱜ, ᱱᱚᱜᱼᱚᱭ᱾ ᱱᱚᱜᱼᱚᱭ ᱱᱮᱛᱟᱨ ᱱᱚᱰᱮ ᱱᱟᱦᱟᱜ ᱵᱚᱱ ᱡᱟᱛᱨᱟᱭᱟ ᱱᱟᱦᱟᱜ᱾ ᱱᱚᱜᱼᱚᱭ ᱛᱟᱨᱟ ᱵᱮᱱᱚᱨ ᱛᱟᱵᱚᱱ ᱱᱟᱦᱟᱜ, ᱱᱚᱜᱼᱚᱭ ᱠᱚ ᱟᱠᱟ ᱟᱠᱟᱫᱼᱟ ᱱᱟᱦᱟᱜ, ᱱᱚᱜᱼᱚᱭ᱾ ଏଇଠି ଘୁରି ପକା। ᱱᱤᱛᱚᱜ ᱫᱚ ᱱᱟᱦᱟᱜ ᱵᱚᱥ ᱠᱷᱚᱱ ᱟᱬᱜᱚ ᱦᱩᱭ ᱠᱟᱱᱟ᱾ ᱟᱬᱜᱚ ᱠᱟᱛᱮ ᱱᱟᱦᱟᱜ ᱵᱮᱜᱽ ᱠᱚᱞᱮ ᱜᱚᱜ ᱤᱫᱤᱭᱮᱫ ᱛᱟᱞᱮᱭᱟ, ᱠᱟᱨᱚᱱ ᱱᱟᱦᱟᱜ ᱚᱠᱟᱨᱮ ᱡᱟᱛᱨᱟ ᱦᱩᱭᱩᱜᱼᱟ ᱚᱱᱟ ᱥᱩᱨ ᱨᱮᱫᱚ ᱵᱚᱥ ᱫᱚᱦᱚ ᱞᱟᱹᱜᱤᱫ ᱡᱟᱭᱜᱟ ᱵᱟᱹᱪᱩᱜ ᱟᱹᱱᱤᱡ᱾ ᱚᱱᱟ ᱠᱷᱟᱹᱛᱤᱨ ᱱᱟᱦᱟᱜ ᱵᱮᱜᱽ ᱠᱚᱫᱚ ᱱᱟᱦᱟᱜ ᱞᱮ ᱜᱚᱜ ᱟᱠᱟᱫ ᱛᱟᱞᱮᱭᱟ ᱱᱟᱦᱟᱜ᱾ ᱛᱚᱧ ᱫᱮᱠᱷᱟᱣ ᱟᱯᱮ ᱠᱟᱱᱟ ᱚᱠᱟ ᱞᱮᱠᱟ ᱞᱮ ᱜᱚᱜ ᱟᱠᱟᱫᱼᱟ, ᱥᱟᱺᱜᱤᱧ ᱠᱷᱚᱱ ᱞᱮ ᱜᱚᱜ ᱤᱫᱤᱭᱮᱫᱼᱟ᱾ ᱵᱮᱜᱽ ᱠᱚᱞᱮ ᱜᱚᱜ ᱟᱠᱟᱫ ᱛᱟᱞᱮᱭᱟ ᱱᱟᱦᱟᱜ᱾ ᱱᱚᱜᱼᱚᱭ ᱛᱟᱨᱟ, ᱱᱚᱜᱼᱚᱭ ᱛᱟᱨᱟ ᱞᱮ ᱜᱚᱜ ᱟᱠᱟᱫᱼᱟ ᱯᱩᱨᱟᱹ᱾ ᱱᱟᱹᱭ ᱡᱷᱟᱹᱨᱤ ᱵᱤᱴᱤ ᱦᱚᱸᱭ ᱜᱚᱜ ᱟᱠᱟᱫᱼᱟ, ᱟᱨ ᱥᱟᱱᱛᱟᱱᱟ ᱫᱤᱫᱤ ᱦᱚᱸ ᱥᱟᱢᱟᱱᱮ ᱜᱚᱜ ᱟᱠᱟᱫᱼᱟ, ᱟᱨ ᱦᱟᱱᱮ ᱦᱟᱸᱜ ᱥᱟᱢᱟᱱ ᱞᱮ ᱜᱚᱜ ᱟᱠᱟᱫᱼᱟ ᱯᱩᱨᱟᱹ, ᱛᱟᱲᱟᱢ ᱟᱠᱟᱫᱼᱟ ᱞᱮ᱾ ᱫᱤᱫᱤ, ᱚᱠᱟ ᱞᱮᱠᱟ ᱵᱮᱜᱽ ᱵᱤᱱ ᱜᱚᱜ ᱠᱮᱫ ᱫᱚ? ᱟᱫᱚ ᱥᱟᱺᱜᱤᱧ ᱧᱚᱜ ᱨᱮ ᱵᱚᱥ᱾ ᱚ ᱦᱚᱸ᱾ ᱪᱮᱫ ᱮᱢ ᱪᱤᱠᱟᱹᱭᱟ? ᱱᱤᱡᱮᱨᱟᱜ ᱡᱤᱱᱤᱥ ᱢᱟ ᱜᱚᱜ ᱟᱹᱜᱩ ᱢᱟ ᱦᱩᱭᱩᱜ᱾ ᱦᱳᱭ᱾ ᱚᱱᱮ ᱱᱚᱝᱠᱟ ᱞᱮ ᱜᱚᱜ ᱟᱠᱟᱫᱼᱟ᱾ ᱱᱮᱛᱟᱨ ᱯᱮᱱᱰᱮᱞ ᱵᱟᱹᱭᱥᱟᱹᱣ ᱫᱚ ᱪᱟᱹᱞᱩ ᱠᱟᱱᱟ, ᱱᱚᱝᱠᱟ ᱛᱮ ᱦᱟᱸᱜ ᱮᱛᱚᱦᱚᱵ ᱟᱠᱟᱱᱟ ᱦᱟᱸᱜ᱾ ᱱᱟᱦᱟᱜ ᱜᱨᱤᱱ ᱨᱩᱢ ᱫᱚ ᱱᱟᱦᱟᱜ ᱠᱤᱪᱷᱩ ᱥᱟᱢᱟᱱ ᱫᱚ ᱚᱱᱮ ᱵᱚᱱ ᱫᱚᱦᱚ ᱡᱟᱣᱨᱟ ᱟᱠᱟᱫᱼᱟ ᱱᱟᱦᱟᱜ, ᱟᱨᱦᱚᱸ ᱠᱤᱪᱷᱩ ᱵᱟᱠᱚ ᱦᱮᱡ ᱪᱟᱵᱟ ᱟᱠᱟᱱᱟ, ᱩᱱᱠᱩᱣᱟᱜ ᱥᱟᱢᱟᱱ ᱠᱚ ᱱᱚᱣᱟ ᱠᱚ ᱱᱟᱦᱟᱜ ᱫᱚᱦᱚᱜᱼᱟ ᱱᱟᱦᱟᱜ᱾ ᱱᱚᱜᱼᱚᱭ ᱛᱚᱨᱟ ᱱᱚᱣᱟ ᱵᱟᱠᱷᱨᱟ ᱨᱩᱢ ᱛᱟᱠᱚ ᱱᱟᱦᱟᱜ, ᱱᱩᱠᱩ ᱱᱟᱦᱟᱜ ᱱᱚᱛᱮ ᱢᱮᱱᱟᱜ ᱠᱚᱣᱟ, ᱱᱩᱠᱩ ᱫᱤᱫᱤ ᱛᱮᱠᱚ ᱟᱨ ᱵᱤᱴᱤ ᱛᱮᱠᱚ ᱱᱚᱛᱮ ᱨᱮ ᱱᱟᱦᱟᱜ᱾ ᱱᱚᱣᱟ ᱫᱚ ᱩᱰᱤᱭᱟᱹ ᱯᱟᱹᱴᱤ ᱠᱟᱱᱟ ᱱᱟᱦᱟᱜ᱾ ᱩᱰᱤᱭᱟᱹ ᱯᱟᱹᱴᱤ ᱨᱮ ᱱᱟᱦᱟᱜ ᱱᱚᱜᱼᱚᱭ ᱛᱚᱨᱟ ᱜᱮᱴ ᱛᱟᱠᱚ ᱦᱚᱸ᱾ ᱩᱰᱤᱭᱟᱹ ᱯᱟᱹᱴᱤ ᱵᱷᱤᱛᱤᱨ ᱥᱮᱱ ᱠᱟᱹᱡ ᱵᱚᱱ ᱵᱚᱞᱚ ᱧᱚᱜᱚᱜᱼᱟ, ᱚᱠᱟ ᱞᱮᱠᱟ ᱱᱚᱰᱮᱱᱟᱜ ᱯᱮᱱᱰᱮᱞ ᱠᱚᱠᱚ ᱵᱮᱱᱟᱣ ᱟᱠᱟᱫᱼᱟ᱾ ᱵᱚᱱ ᱧᱮᱞ ᱧᱚᱜ ᱞᱮᱜᱮ ᱚᱠᱟ ᱞᱮᱠᱟ ᱱᱚᱣᱟ ᱵᱷᱤᱛᱤᱨ ᱨᱮᱱᱟᱜ ᱯᱮᱱᱰᱮᱞ ᱠᱚ᱾ ᱱᱚᱜᱼᱚᱭ ᱛᱟᱨᱟ ᱯᱮᱱᱰᱮᱞ ᱱᱟᱦᱟᱜ ᱱᱚᱜᱼᱚ ᱱᱚᱝᱠᱟ ᱠᱚ ᱡᱩᱛ ᱟᱠᱟᱫᱼᱟ᱾ ᱚᱱᱟ ᱫᱚ ᱨᱟᱡᱽᱡᱚᱱᱚᱱᱫᱤᱱᱤ ᱡᱟᱛᱨᱟ, ᱨᱟᱡᱽᱡᱚᱱᱚᱱᱫᱤᱱᱤ ᱱᱟᱦᱟᱜ᱾ ᱱᱚᱰᱮ ᱫᱚ ᱱᱟᱦᱟᱜ ᱞᱟᱭᱤᱴ ᱫᱚ ᱱᱤᱛᱚᱜ ᱫᱚ ᱵᱟᱠᱚ ᱡᱩᱞ ᱟᱠᱟᱫᱼᱟ, ᱱᱤᱛᱚᱜ ᱠᱚ ᱧᱩᱛ ᱧᱚᱜ ᱜᱮᱭᱟ᱾ ᱚᱱᱟ ᱠᱷᱟᱹᱛᱤᱨ ᱤᱧ ᱦᱚᱸ ᱪᱚᱥᱢᱟ ᱠᱟᱹᱡ ᱦᱮᱸᱫᱮ ᱪᱚᱥᱢᱟᱧ ᱨᱟᱲᱟ ᱧᱚᱜ ᱠᱮᱜᱼᱟ, ᱢᱟᱱᱮ ᱵᱟᱝ ᱧᱮᱞ ᱴᱷᱤᱠᱟᱹᱜ ᱠᱟᱱᱟ, ᱛᱚ ᱚᱱᱟ ᱠᱷᱟᱹᱛᱤᱨ ᱤᱧ ᱧᱮᱞ ᱧᱚᱜ ᱠᱮᱜᱼᱟ ᱠᱟᱹᱡ ᱯᱟᱨᱪᱷᱟ ᱧᱚᱜ ᱠᱟᱛᱮ ᱱᱟᱦᱟᱜ᱾ ᱛᱚ ᱱᱩᱠᱩ ᱦᱚᱲ ᱯᱮ ᱧᱮᱞ ᱫᱟᱲᱮᱭᱟᱠᱚ ᱠᱟᱱᱟ, ᱱᱩᱠᱩ ᱦᱚᱲ ᱟᱹᱰᱤ ᱡᱳᱨ ᱱᱟᱦᱟᱜ ᱠᱚ ᱟᱨᱦᱚᱸ ᱠᱚ ᱵᱷᱤᱲᱚᱜ ᱠᱟᱱᱟ ᱱᱟᱦᱟᱜ, ᱵᱟᱹᱭ ᱵᱟᱹᱭ ᱛᱮᱠᱚ ᱰᱷᱮᱨ ᱤᱫᱤᱜ ᱠᱟᱱᱟ ᱱᱟᱦᱟᱜ᱾ ᱡᱟᱦᱟᱸ ᱢᱟᱯᱮ ᱧᱮᱞᱮᱫ ᱠᱚ, ᱟᱨᱦᱚᱸ ᱠᱚ ᱦᱚᱲ ᱠᱚ ᱵᱟᱹᱭ ᱵᱟᱹᱭ ᱛᱮᱠᱚ ᱥᱟᱦᱛᱟ ᱤᱫᱤᱜ ᱠᱟᱱᱟ᱾ ᱜᱚᱴᱟ ᱜᱮ ᱫᱚᱠᱟᱱ ᱯᱮᱨᱮᱡ ᱟᱠᱟᱱᱟ᱾ ᱡᱤᱱᱤᱥ ᱠᱚ ᱱᱚᱜᱼᱚ ᱱᱚᱝᱠᱟ ᱞᱤᱧ ᱧᱮᱞ ᱵᱟᱲᱟᱭᱮᱫᱼᱟ, ᱡᱩᱫᱤ ᱞᱤᱧ ᱯᱚᱥᱚᱸᱫᱟᱜ ᱠᱷᱟᱱ ᱦᱟᱸᱜ ᱤᱫᱤ ᱛᱟᱨᱟ ᱦᱩᱭᱩᱜᱼᱟ᱾ 500 ଟଙ୍କା, ଇୟରପିନ୍ 500 ଟଙ୍କା, ଗାର୍ଡର 500 ଟଙ୍କା, ଚୁଡ଼ି 500 ଟଙ୍କା, ନେଲ୍ ପଲିସ୍ 500 ଟଙ୍କା। ᱛᱚ ᱱᱚᱜᱼᱚ ᱱᱚᱣᱟ ᱛᱷᱟᱹᱨᱤ ᱞᱤᱧ ᱦᱟᱛᱟᱣ ᱠᱮᱜᱼᱟ᱾ ᱱᱚᱜᱼᱚᱭ ᱚᱱᱟ ᱛᱷᱟᱹᱨᱤ ᱢᱟᱱᱮ ᱢᱤᱫᱴᱟᱝ ᱨᱮ ᱫᱟᱠᱟ ᱩᱛᱩ ᱡᱟᱦᱟᱱᱟᱜ ᱜᱮ, ᱢᱟᱱᱮ ᱩᱛᱩ ᱢᱟᱱᱮ ᱟᱹᱰᱤᱜᱟᱱ ᱡᱩᱫᱤ ᱵᱮᱱᱟᱣ ᱠᱟᱛᱮᱢ ᱡᱚᱢᱟ, ᱚᱱᱟ ᱦᱚᱸ ᱜᱟᱱᱚᱜᱼᱟ᱾ ᱯᱩᱨᱟᱹ ᱴᱟᱹᱴᱭᱟᱹ ᱟᱹᱰᱤ ᱰᱷᱮᱨ ᱢᱮᱱᱟᱜᱼᱟ᱾ ᱟᱨ ᱱᱚᱣᱟ ᱨᱮ ᱫᱟᱠᱟ ᱢᱟᱱᱮ ᱛᱷᱟᱹᱨᱤ ᱨᱚᱦᱚᱲ ᱫᱟᱠᱟ ᱨᱮ ᱡᱚᱢ ᱟᱹᱰᱤ ᱱᱟᱯᱟᱭ ᱵᱩᱡᱷᱟᱹᱜᱼᱟ᱾ ᱚᱱᱟ ᱨᱮ ᱫᱟᱹᱞ ᱠᱚ ᱜᱷᱟᱱᱴᱤᱭᱟᱹ ᱠᱚ ᱡᱟᱦᱟᱸ ᱜᱮ ᱢᱮᱱᱟᱜᱼᱟ, ᱱᱚᱣᱟ ᱨᱮ ᱜᱟᱱᱚᱜᱼᱟ᱾ ᱚᱱᱟ ᱠᱷᱟᱹᱛᱤᱨ ᱱᱟᱦᱟᱜ ᱵᱚᱱ ᱦᱟᱛᱟᱣ ᱠᱮᱜᱼᱟ ᱱᱚᱣᱟ ᱫᱚ ᱱᱟᱦᱟᱜ, ᱵᱚᱱ ᱠᱩᱥᱤ ᱩᱛᱟᱹᱨᱟ ᱱᱟᱦᱟᱜ᱾ ᱱᱤᱛᱚᱜ ᱫᱚ ᱱᱟᱦᱟᱜ ᱞᱚᱥᱤ ᱫᱚᱠᱟᱱ ᱨᱮᱵᱚᱱ ᱫᱩᱲᱩᱵ ᱧᱚᱜ ᱠᱟᱱᱟ, ᱞᱚᱥᱤ ᱠᱟᱹᱡ ᱵᱚᱱ ᱧᱩ ᱧᱚᱜᱟ ᱱᱟᱦᱟᱜ᱾ ᱛᱚ ᱜᱚᱴᱟ ᱫᱟᱬᱟ ᱵᱟᱲᱟ ᱵᱷᱟᱜᱟᱣ ᱦᱩᱭᱱᱟ, ᱛᱚ ᱟᱫᱚ ᱠᱟᱹᱴᱤᱡ ᱨᱮᱸᱜᱮᱡ ᱧᱚᱜ ᱠᱟᱱᱟ, ᱚᱱᱟ ᱠᱷᱟᱹᱛᱤᱨ ᱠᱟᱹᱡ ᱞᱚᱥᱤ ᱵᱚᱱ ᱧᱩ ᱧᱚᱜᱮᱜᱼᱟ ᱱᱟᱦᱟᱜ᱾ ᱱᱚᱜᱼᱚᱭ ᱛᱟᱨᱟ ᱞᱚᱥᱤ ᱫᱚᱠᱟᱱ ᱫᱚ ᱱᱟᱦᱟᱜ ᱱᱚᱜᱼᱚᱭ ᱛᱟᱨᱟ᱾ ᱟᱨ ᱱᱩᱠᱩ ᱠᱚ ᱦᱚᱲ ᱠᱚᱠᱚ ᱫᱩᱲᱩᱵ ᱟᱠᱟᱱᱟ, ᱱᱚᱜᱼᱚᱭ ᱛᱟᱨᱟ ᱠᱚ ᱟᱹᱜᱩᱣᱟᱫ ᱵᱚᱱᱟ᱾ ᱱᱚᱜᱼᱚᱭ ᱛᱟᱨᱟ᱾ ᱟᱹᱰᱤ ᱮᱴᱟᱜ ᱜᱮ ᱵᱩᱡᱷᱟᱹᱜ ᱠᱟᱱᱟ᱾ ᱟᱹᱰᱤ ᱦᱮᱲᱮᱢ ᱜᱮ ᱟᱨ ᱨᱮᱭᱟᱲ ᱧᱚᱜ ᱜᱮ ᱦᱟᱸᱜ ᱵᱩᱡᱷᱟᱹᱜ ᱠᱟᱱᱟ᱾ ᱛᱚᱵᱮ ᱴᱨᱤᱯ ᱴᱷᱤᱠ ᱜᱮᱭᱟ, ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨ ᱦᱟᱸᱜ ᱪᱮᱫ ᱵᱚᱱ ᱪᱤᱠᱟᱹᱭᱮᱫᱼᱟ ᱦᱟᱸᱜ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱡᱳᱨᱥᱳᱨ ᱵᱩᱦᱤ ᱮᱛᱚᱦᱚᱵ ᱩᱛᱟᱹᱨ ᱟᱠᱟᱱᱟ ᱱᱟᱦᱟᱜ᱾ ᱟᱫᱚ ᱱᱤᱛᱚᱜ ᱱᱟᱦᱟᱜ ᱟᱵᱚ ᱚᱱᱟ ᱯᱩᱞᱤᱥ ᱨᱩᱞ ᱠᱚ ᱠᱤᱪᱷᱩ ᱢᱮᱱᱟᱜᱼᱟ ᱱᱟᱦᱟᱜ, ᱟᱫᱚ ᱵᱚᱱ ᱠᱚᱨᱟᱣᱟ ᱱᱟᱦᱟᱜ᱾ ᱛᱚ ᱱᱚᱜᱼᱚᱭ ᱱᱟᱦᱟᱜ ᱯᱩᱨᱟᱹ ᱞᱮ ᱱᱤᱛᱚᱜ ᱫᱚᱞᱮ ᱥᱟᱡᱟᱣ ᱩᱛᱟᱹᱨ ᱟᱠᱟᱱᱟ ᱱᱟᱦᱟᱜ᱾ ᱤᱧ ᱫᱚ ᱯᱩᱞᱤᱥ ᱠᱟᱹᱱᱟᱹᱧ ᱱᱟᱦᱟᱜ, ᱱᱩᱭ ᱫᱚ ᱦᱟᱸᱜ ᱦᱩᱭᱩᱜ ᱠᱟᱱᱟ ᱱᱟᱦᱟᱜ, ᱵᱟᱲᱟᱭ ᱜᱮᱯᱮ, ᱜᱮᱴᱚᱯ ᱨᱮ ᱯᱮ ᱵᱟᱲᱟᱭ ᱫᱟᱲᱮᱭᱟᱜ ᱠᱟᱱᱟ, ᱱᱩᱭ ᱫᱚ ᱱᱟᱦᱟᱜ ᱵᱷᱤᱞᱤᱭᱟᱱ ᱠᱟᱱᱟ ᱱᱟᱦᱟᱜ, ᱟᱹᱰᱤ ᱢᱟᱨᱟᱝ ᱠᱨᱤᱢᱤᱱᱟᱞ ᱠᱟᱱᱟ, ᱵᱩᱡᱷᱟᱹᱣ ᱥᱮ᱾ ᱟᱫᱚ ᱱᱟᱦᱟᱜ ᱱᱩᱭ ᱫᱚ ᱱᱟᱦᱟᱜ ᱥᱤᱪᱩᱭᱮᱥᱚᱱ ᱯᱟᱲᱟᱜᱼᱟ, ᱤᱧ ᱱᱟᱦᱟᱜ ᱤᱧ ᱟᱨᱮᱥᱴᱮᱭᱟ, ᱵᱩᱡᱷᱟᱹᱣ ᱥᱮ᱾ ᱟᱫᱚ ᱱᱚᱜᱼᱚ ᱱᱚᱝᱠᱟ ᱱᱟᱦᱟᱜ ᱵᱩᱦᱤ ᱪᱟᱹᱞᱩ ᱠᱟᱱᱟ, ᱚᱱᱟᱛᱮ ᱟᱢᱤᱧ ᱞᱟᱹᱭᱟᱢ ᱠᱟᱱᱟ, ᱵᱩᱡᱷᱟᱹᱣ᱾ ᱵᱮᱥ ᱴᱷᱤᱠ ᱠᱚᱨᱟᱣ ᱢᱮ, ᱟᱨ ᱵᱟᱝᱠᱷᱟᱱ ᱯᱩᱨᱟᱹ ᱥᱟᱹᱨᱤ ᱥᱟᱹᱨᱤ ᱱᱟᱦᱟᱜ ᱤᱧ ᱟᱨᱮᱥᱴ ᱩᱛᱟᱹᱨ ᱢᱮᱭᱟ᱾ ᱴᱷᱤᱠ ᱜᱮᱭᱟ, ᱤᱧ ᱫᱚ ᱟᱹᱰᱤ ᱵᱷᱚᱭᱚᱝᱠᱚᱨ ᱠᱨᱤᱢᱤᱱᱟᱞ, ᱯᱩᱨᱟᱹ ᱚᱱᱟ ᱠᱚᱨᱮᱧ ᱵᱟᱡᱟᱣ ᱟᱠᱟᱱᱟ, ᱚᱱᱟ ᱠᱷᱟᱹᱛᱤᱨ ᱛᱮ ᱪᱷᱩᱨᱤ ᱠᱟᱹᱫᱤᱧᱟ᱾ ᱱᱚᱜᱼᱚ ᱱᱚᱝᱠᱟ ᱱᱟᱦᱟᱜ ᱛᱟᱵᱚᱱ ᱪᱟᱹᱞᱩ ᱠᱟᱱᱟ ᱵᱩᱦᱤ ᱫᱚ ᱡᱳᱨᱥᱳᱨ ᱱᱟᱦᱟᱜ᱾ ᱟᱨ ᱚᱠᱚᱭ ᱠᱚ ᱡᱩᱫᱤ ᱡᱟᱛᱨᱟ ᱥᱤᱠᱟᱹᱨᱤᱭᱟᱹ ᱟᱨ ᱱᱤᱛᱚᱜ ᱢᱤᱫᱴᱟᱝ ᱦᱚᱲᱤᱧ ᱜᱚᱡᱮ ᱞᱟᱹᱜᱤᱫ ᱛᱮ ᱱᱚᱜᱼᱚᱭ ᱵᱷᱩᱡᱟᱹᱞᱤᱧ ᱥᱟᱵ ᱟᱠᱟᱫᱟ᱾ ᱟᱹᱰᱤ ᱵᱚᱛᱚᱨ ᱜᱮᱵᱤᱱ ᱩᱰᱩᱠ ᱠᱮᱫ ᱫᱚ᱾ ᱦᱳᱭ, ᱦᱳᱭ, ᱵᱚᱛᱚᱨ ᱢᱚᱡᱟ᱾ ᱟᱫᱚ ᱜᱚᱡ ᱫᱚ ᱜᱚᱡ ᱠᱚᱵᱤᱱ, ᱢᱮᱱᱠᱷᱟᱱ ᱤᱧ ᱴᱷᱮᱱ ᱟᱞᱚᱵᱤᱱ ᱫᱷᱚᱨᱟ ᱧᱟᱢ ᱦᱚᱪᱚᱜᱼᱟ, ᱵᱟᱝᱠᱷᱟᱱ ᱯᱩᱨᱟᱹᱧ ᱟᱨᱮᱥᱴ ᱩᱛᱟᱹᱨ ᱵᱤᱱᱟ᱾ ᱟᱹᱰᱤ ᱡᱷᱟᱹᱞ ᱞᱤᱧ ᱪᱟᱞᱟᱜᱼᱟ, ᱟᱹᱞᱤᱧ ᱫᱚ ᱮᱢᱮᱞᱮ ᱦᱚᱯᱚᱱ ᱠᱟᱱ ᱫᱚᱞᱤᱧ᱾ ᱟᱹᱞᱤᱧ ᱫᱮᱥ ᱵᱟᱦᱟᱨ ᱞᱤᱧ ᱪᱟᱞᱟᱜᱼᱟ᱾ ᱴᱷᱤᱠ ᱜᱮᱭᱟ, ᱤᱱᱠᱟᱹ ᱜᱮ ᱟᱹᱞᱤᱧᱟᱜ ᱥᱤᱱ ᱥᱮᱴᱮᱨ ᱠᱟᱱᱟ᱾ ᱱᱤᱦᱟᱹᱛᱤ, ᱱᱤᱦᱟᱹᱛᱤ᱾ ᱛᱚ, ᱱᱚᱜᱼᱚ ᱱᱚᱝᱠᱟ ᱱᱤᱛᱚᱜ ᱫᱚ ᱱᱟᱜ ᱯᱩᱨᱟᱹ ᱵᱩᱦᱤ ᱫᱚ ᱥᱴᱟᱨᱴ ᱩᱛᱟᱹᱨ ᱟᱠᱟᱱᱟ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱨᱟᱢᱚ ᱥᱟᱨ ᱛᱟᱹᱠᱤᱱ, ᱢᱟᱱᱮ ᱟᱹᱞᱤᱧ ᱞᱮᱠᱟ ᱧᱩᱛᱩᱢ ᱜᱮ ᱱᱟᱜ ᱱᱩᱠᱤᱱ ᱯᱩᱨᱟᱹ ᱜᱮᱴᱚᱯ ᱨᱮ ᱢᱮᱱᱟᱜ ᱠᱤᱱᱟ᱾ ᱱᱚᱜᱼᱚ ᱱᱚᱝᱠᱟ ᱨᱩᱞ ᱱᱟᱜ ᱛᱟᱹᱠᱤᱱ, ᱢᱟᱱᱮ ᱠᱤᱪᱷᱤ ᱱᱚᱣᱟ ᱫᱚ ᱱᱟᱜ ᱚᱠᱟ ᱞᱮᱠᱟ ᱦᱩᱭᱩᱜ ᱠᱟᱱᱟ, ᱵᱷᱤᱞᱤᱭᱟᱱ, ᱢᱟᱱᱮ ᱯᱩᱨᱟᱹ ᱚᱠᱚᱭ ᱱᱟᱜ ᱮᱡᱮᱱᱴ ᱵᱷᱤᱞᱤᱭᱟᱱ ᱱᱟᱜ, ᱚᱱᱟ ᱯᱷᱟᱫᱟᱨ ᱵᱷᱤᱞᱤᱭᱟᱱ ᱠᱟᱱᱟ ᱱᱟᱜ᱾ ᱟᱨ ᱱᱟᱹᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱦᱚᱯᱚᱱ ᱫᱟ ᱛᱟᱹᱠᱤᱱ᱾ ᱟᱨ ᱨᱩᱞ ᱨᱮᱫᱚ ᱟᱹᱰᱤ ᱨᱚᱠᱚᱢ ᱜᱮ ᱱᱟᱜ ᱯᱟᱲᱟᱜᱼᱟ, ᱵᱟᱠᱷᱟᱱ ᱱᱩᱠᱤᱱ ᱫᱚ ᱫᱤᱱ ᱛᱟᱦᱮᱸ ᱠᱟᱱᱟ, ᱫᱤᱱ ᱦᱤᱨᱳ ᱠᱤᱱ ᱠᱚᱨᱟᱣ ᱛᱟᱦᱮᱸᱫ᱾ ᱟᱫᱚ ᱢᱤᱫᱴᱤᱡ ᱫᱷᱟᱣ ᱱᱚᱝᱠᱟ ᱦᱚᱸ ᱡᱤᱣᱤ ᱨᱮ ᱛᱟᱦᱮᱱ ᱜᱮᱭᱟ᱾ ᱟᱨ ᱱᱤᱛᱚᱜ ᱫᱚ ᱵᱚᱭᱮᱥ ᱠᱚ ᱦᱩᱭ ᱠᱟᱱᱟ᱾ ᱦᱳᱭ, ᱦᱳᱭ᱾ ᱢᱟᱱᱮ ᱱᱚᱜᱼᱚ ᱱᱚᱝᱠᱟ ᱜᱮ ᱡᱟᱛᱨᱟ ᱫᱚ ᱦᱤᱨᱳ ᱦᱚᱸ ᱠᱚᱨᱟᱣ ᱦᱩᱭᱩᱜ ᱜᱮᱭᱟ, ᱵᱷᱤᱞᱮᱱ ᱦᱚᱸ ᱠᱚᱨᱟᱣ ᱦᱩᱭᱩᱜᱼᱟ, ᱦᱟᱲᱟᱢ ᱦᱚᱸ ᱠᱚᱨᱟᱣ, ᱢᱟᱱᱮ ᱟᱹᱰᱤ ᱨᱚᱠᱚᱢ ᱠᱚᱨᱟᱣ ᱦᱩᱭᱩᱜᱼᱟ᱾ ᱛᱚ ᱱᱚᱜᱼᱚ ᱱᱚᱝᱠᱟ ᱦᱟᱸᱜ ᱵᱚᱱ ᱪᱟᱹᱞᱩ ᱟᱠᱟᱫᱼᱟ, ᱟᱨᱦᱚᱸ ᱱᱚᱝᱠᱟ ᱜᱮ ᱦᱟᱸᱜ ᱵᱞᱚᱜ ᱨᱮ ᱦᱟᱸᱜ ᱛᱟᱦᱮᱸ ᱛᱟᱵᱚᱱ ᱯᱮ, ᱱᱤᱭᱟᱹ ᱯᱚᱨᱮ ᱟᱨᱦᱚᱸ ᱪᱮᱫ ᱵᱚᱱ ᱪᱤᱠᱟᱹᱭᱟ᱾ ᱴᱤᱢ ᱢᱮᱱᱟᱜ ᱞᱮᱭᱟ, ᱟᱞᱮ ᱵᱚᱱ ᱪᱟᱞᱟᱜ ᱠᱟᱱᱟ᱾ ᱦᱳᱭ, ᱡᱚᱦᱟᱨ ᱜᱮ᱾